ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠ, ᱟᱹᱰᱤ ᱵᱟᱹᱲᱤᱡ ᱵᱩᱡᱷᱟᱹᱜ ᱠᱟᱱᱟ ᱡᱮ ᱟᱵᱚᱨᱮᱱ ᱥᱩᱯᱟᱨ ᱥᱴᱟᱨ ᱯᱨᱤᱭᱚ ᱦᱮᱢᱵᱨᱚᱢ ᱫᱟᱫᱟ ᱦᱚᱞᱟ ᱧᱤᱫᱟᱹ ᱮᱠᱥᱤᱰᱮᱱᱴ ᱠᱟᱱᱟ ᱵᱟᱭᱤᱠ ᱛᱮ, ᱟᱨ ᱟᱹᱰᱤ ᱡᱳᱨ ᱜᱷᱟᱭᱮᱞ ᱨᱮ ᱢᱮᱱᱟᱭᱟ ᱟᱨ ᱩᱱᱤ ᱦᱚᱥᱯᱤᱴᱟᱞ ᱨᱮ ᱢᱮᱱᱟᱭᱟ᱾ ᱟᱨ ᱜᱟᱛᱮ ᱠᱚ ᱡᱚᱛᱚ ᱠᱚᱜᱮ ᱵᱚᱱ ᱟᱥᱚᱜ ᱢᱟ ᱥᱮ ᱡᱚᱛᱚ ᱠᱚᱵᱚᱱ ᱱᱮᱦᱚᱨᱚᱜ ᱢᱟ ᱡᱮ ᱟᱵᱚᱨᱮᱱ ᱥᱩᱯᱟᱨ ᱥᱴᱟᱨ ᱯᱨᱤᱭᱚ ᱦᱮᱢᱵᱨᱚᱢ ᱫᱟᱫᱟ ᱞᱟᱜᱮ ᱵᱮᱥ ᱨᱩᱣᱟᱹᱲᱚᱜ ᱢᱟ᱾ ᱟᱹᱰᱤ ᱫᱩᱠ, ᱟᱹᱰᱤ ᱵᱤᱯᱚᱫ ᱟᱹᱭᱠᱟᱹᱜ ᱠᱟᱱᱟ᱾ ᱟᱨ ᱡᱟᱹᱥᱛᱤ ᱨᱚᱲ ᱵᱟᱝ ᱥᱟᱱᱟᱭᱮᱫᱤᱧᱟ᱾ ᱱᱤᱭᱟᱹ ᱠᱚᱜᱮ ᱠᱟᱛᱷᱟ, ᱱᱤᱭᱟᱹ ᱠᱚ ᱠᱷᱚᱵᱚᱨ ᱟᱯᱮ ᱴᱷᱮᱱ ᱞᱟᱹᱭ ᱥᱟᱱᱟᱭᱮᱫᱤᱧᱟ᱾ ᱡᱟᱦᱟᱸ ᱛᱤᱱᱟᱹᱜ ᱜᱮ ᱤᱧᱨᱮᱱ ᱤᱭᱩᱴᱩᱵᱽ ᱥᱟᱵᱥᱠᱨᱟᱭᱵᱟᱨ ᱠᱟᱱ ᱯᱮ, ᱟᱯᱮ ᱴᱷᱮᱱ ᱠᱷᱚᱱ ᱤᱱᱯᱷᱚᱨᱢᱮᱥᱚᱱ ᱞᱟᱹᱭ ᱥᱟᱱᱟᱭᱮᱫᱤᱧᱟ, ᱛᱟᱠᱤ ᱟᱵᱚᱨᱮᱱ ᱥᱩᱯᱟᱨ ᱥᱴᱟᱨ, ᱥᱟᱱᱛᱟᱞᱤ ᱥᱩᱯᱟᱨ ᱥᱴᱟᱨ ᱯᱨᱤᱭᱚ ᱦᱮᱢᱵᱨᱚᱢ ᱫᱟᱫᱟ ᱞᱟᱜᱮ ᱵᱮᱥ ᱨᱩᱣᱟᱹᱲᱚᱜ ᱢᱟ᱾ ᱡᱚᱛᱚ ᱦᱚᱲ ᱱᱮᱦᱚᱨᱚᱜ ᱛᱟᱵᱚᱱ ᱯᱮ᱾ ᱡᱚᱦᱟᱨ᱾